ᱳᱢ ᱥᱟᱱᱛᱤ᱾ 26/11/2022᱾ ᱵᱤᱱᱛᱤ ᱢᱩᱨᱚᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱵᱤᱱᱛᱤ ᱢᱩᱨᱟᱹᱞᱤ᱾ ᱜᱮᱭᱟᱱ ᱜᱩᱱ ᱨᱤᱱᱤᱡ ᱫᱟᱨᱦᱟ ᱡᱤᱣᱤ ᱟᱯᱟᱛ᱾ ᱫᱩᱞᱟᱹᱲ ᱵᱮᱴᱟ, ᱟᱯᱮ ᱫᱚ ᱡᱤᱣᱤ ᱡᱟᱛᱨᱤ ᱡᱟᱛᱨᱟ ᱨᱮ ᱢᱮᱱᱟᱜ ᱯᱮᱭᱟ᱾ ᱟᱯᱮ ᱫᱚ ᱫᱚᱦᱲᱟ ᱛᱮ ᱱᱚᱣᱟ ᱜᱩᱡᱩᱜ ᱫᱩᱱᱤᱭᱟᱹ ᱨᱮᱫᱚ ᱵᱟᱝ ᱦᱮᱡ ᱦᱩᱭᱩᱜ ᱛᱟᱯᱮᱭᱟ᱾ ᱫᱩᱞᱟᱹᱲ ᱵᱮᱴᱟ, ᱟᱯᱮ ᱫᱚ ᱡᱤᱣᱤ ᱡᱟᱛᱨᱤ ᱡᱟᱛᱨᱟ ᱨᱮ ᱢᱮᱱᱟᱜ ᱯᱮᱭᱟ᱾ ᱟᱯᱮ ᱫᱚ ᱫᱚᱦᱲᱟ ᱛᱮ ᱱᱚᱣᱟ ᱜᱩᱡᱩᱜ ᱫᱩᱱᱤᱭᱟᱹ ᱨᱮᱫᱚ ᱵᱟᱝ ᱦᱮᱡ ᱦᱩᱭᱩᱜ ᱛᱟᱯᱮᱭᱟ᱾ ᱟᱯᱮᱭᱟᱜ ᱩᱫᱽᱫᱮᱥᱥᱚ ᱜᱮ ᱠᱟᱱᱟ ᱢᱟᱹᱱᱢᱤ ᱠᱷᱚᱱ ᱫᱮᱵᱛᱟ ᱵᱮᱱᱟᱣ ᱟᱨ ᱵᱮᱱᱟᱣ᱾ ᱟᱯᱮᱭᱟᱜ ᱩᱫᱽᱫᱮᱥᱥᱚ ᱜᱮ ᱠᱟᱱᱟ ᱢᱟᱹᱱᱢᱤ ᱠᱷᱚᱱ ᱫᱮᱵᱛᱟ ᱵᱮᱱᱟᱣ ᱟᱨ ᱵᱮᱱᱟᱣ᱾ ᱠᱩᱠᱞᱤ, 16 ᱠᱚᱞᱟ ᱛᱮ ᱯᱮᱨᱮᱡ ᱥᱮ ᱟᱛᱷᱟᱢ ᱜᱩᱱ ᱛᱮ ᱯᱮᱨᱮᱡ ᱵᱮᱱᱟᱣᱟᱱ ᱠᱚᱣᱟᱜ? 16 ᱠᱚᱞᱟ ᱛᱮ ᱯᱮᱨᱮᱡ ᱥᱮ ᱟᱛᱷᱟᱢ ᱜᱩᱱ ᱛᱮ ᱯᱮᱨᱮᱡ ᱵᱮᱱᱟᱣᱟᱱ ᱠᱚᱣᱟᱜ ᱱᱤᱥᱟᱹᱱᱤ ᱪᱮᱫ ᱦᱩᱭᱩᱜᱼᱟ? ᱛᱮᱞᱟ, ᱩᱱᱠᱩ ᱠᱚᱫᱚ ᱟᱠᱚᱣᱟᱜ ᱡᱷᱚᱞᱟ ᱜᱮᱭᱟᱱ ᱨᱚᱛᱱᱚ ᱛᱮ ᱟᱹᱰᱤ ᱱᱟᱯᱟᱭ ᱥᱟᱺᱦᱤᱡ ᱛᱮᱠᱚ ᱯᱮᱨᱮᱡᱟ ᱟᱨ ᱠᱚᱣᱟᱜ ᱦᱚᱸᱠᱚ ᱯᱮᱨᱮᱡᱟ᱾ ᱩᱱᱠᱩ ᱠᱚᱫᱚ ᱟᱠᱚ ᱠᱚᱣᱟᱜ ᱡᱷᱚᱞᱟ ᱜᱮᱭᱟᱱ ᱨᱚᱛᱱᱚ ᱛᱮ ᱟᱹᱰᱤ ᱱᱟᱯᱟᱭ ᱥᱟᱺᱦᱤᱡ ᱛᱮᱠᱚ ᱯᱮᱨᱮᱡᱟ ᱟᱨ ᱠᱚᱣᱟᱜ ᱦᱚᱸᱠᱚ ᱯᱮᱨᱮᱡᱟ᱾ ᱜᱮᱭᱟᱱ ᱨᱚᱛᱱᱚ ᱠᱚ ᱫᱟᱱ ᱠᱟᱛᱮ ᱟᱠᱚᱣᱟᱜ ᱠᱟᱹᱢᱤ ᱦᱚᱨᱟ ᱟᱹᱰᱤ ᱩᱥᱩᱞ ᱠᱚ ᱵᱮᱱᱟᱣ ᱡᱚᱝᱟ᱾ ᱩᱱᱠᱩ ᱠᱚᱫᱚ ᱯᱟᱹᱠᱠᱤ ᱢᱚᱦᱟᱵᱤᱨ ᱠᱚ ᱦᱩᱭᱩᱜᱼᱟ᱾ ᱩᱱᱠᱩ ᱠᱚᱫᱚ ᱯᱟᱠᱠᱟ ᱢᱚᱦᱟᱵᱤᱨ ᱠᱚ ᱦᱩᱭᱩᱜᱼᱟ᱾ ᱩᱱᱠᱩ ᱠᱚᱫᱚ ᱢᱟᱭᱟ ᱱᱟᱥᱮ ᱦᱚᱸ ᱵᱟᱭ ᱦᱤᱞᱟᱹᱣ ᱫᱟᱲᱮᱭᱟᱠᱚᱣᱟ᱾ ᱩᱱᱠᱩ ᱠᱚᱫᱚ ᱢᱟᱭᱟ ᱱᱟᱥᱮᱱᱟᱜ ᱦᱚᱸ ᱵᱟᱭ ᱦᱤᱞᱟᱹᱣ ᱫᱟᱲᱮᱭᱟᱠᱚᱣᱟ᱾ ᱩᱱᱠᱩ ᱠᱚᱫᱚ ᱦᱟᱲᱟᱜ ᱛᱚᱦᱚᱫ ᱠᱚᱫᱚ ᱵᱟᱝ ᱠᱚ ᱠᱮᱭᱟᱨᱟᱜᱼᱟ᱾ ᱦᱟᱲᱟᱜ ᱛᱚᱦᱚᱫ ᱵᱟᱝ ᱠᱮᱭᱟᱨ ᱠᱟᱛᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱹᱰᱤ ᱨᱟᱹᱭᱞᱟᱹ ᱥᱟᱺᱦᱤᱡ ᱛᱟᱲᱟᱢ ᱟᱠᱟ ᱠᱚ ᱛᱟᱦᱮᱱᱟ᱾ ᱫᱚᱥᱟᱨ ᱠᱩᱠᱞᱤ, ᱯᱟᱯ ᱠᱷᱚᱱᱟᱜ ᱫᱩᱜᱚᱜ ᱟᱨ ᱯᱩᱱᱱᱚ ᱡᱤᱣᱤ ᱵᱮᱱᱟᱣ ᱨᱮᱱᱟᱜ ᱡᱩᱠᱛᱤ ᱪᱮᱫ ᱢᱮᱱᱟᱜᱼᱟ? ᱯᱟᱯ ᱠᱷᱚᱱᱟᱜ ᱫᱩᱜᱚᱜ ᱟᱨ ᱯᱩᱱᱱᱚ ᱡᱤᱣᱤ ᱵᱮᱱᱟᱣ ᱨᱮᱱᱟᱜ ᱡᱩᱠᱛᱤ ᱪᱮᱫ ᱢᱮᱱᱟᱜᱼᱟ? ᱛᱮᱞᱟ, ᱱᱚᱣᱟ ᱢᱩᱪᱟᱹᱫ ᱡᱚᱱᱚᱢ ᱨᱮᱱᱟᱜ ᱠᱟᱹᱦᱱᱤ ᱵᱟᱵᱟ ᱟᱸᱡᱚᱢ ᱦᱚᱪᱚ ᱠᱟᱛᱮ ᱨᱟᱭ ᱦᱟᱛᱟᱣ ᱢᱮ᱾ ᱱᱚᱣᱟ ᱢᱩᱪᱟᱹᱫ ᱡᱚᱱᱚᱢ ᱨᱮᱱᱟᱜ ᱠᱟᱹᱦᱱᱤ ᱵᱟᱵᱟ ᱟᱸᱡᱚᱢ ᱦᱚᱪᱚ ᱠᱟᱛᱮ ᱨᱟᱭ ᱦᱟᱛᱟᱣ ᱢᱮ᱾ ᱥᱟᱶ ᱥᱟᱶ ᱵᱟᱵᱟ ᱜᱮ ᱩᱭᱦᱟᱹᱨ ᱠᱟᱛᱮ ᱜᱮᱭᱟᱱ ᱨᱚᱛᱱᱚ ᱠᱚ ᱫᱟᱱ ᱟᱠᱟ ᱛᱟᱦᱮᱱ ᱢᱮ᱾ ᱛᱟᱦᱚᱞᱮ ᱠᱷᱟᱱ ᱜᱮ ᱯᱩᱨᱱᱚ ᱡᱤᱣᱤᱢ ᱵᱮᱱᱟᱣ ᱩᱛᱟᱹᱨᱚᱜᱼᱟ᱾ ᱱᱚᱣᱟ ᱢᱩᱪᱟᱹᱫ ᱡᱚᱱᱚᱢ ᱨᱮᱱᱟᱜ ᱠᱟᱹᱦᱱᱤ ᱵᱟᱵᱟ ᱟᱸᱡᱚᱢ ᱦᱚᱪᱚ ᱠᱟᱛᱮ ᱨᱟᱭ ᱦᱟᱛᱟᱣ ᱢᱮ᱾ ᱥᱟᱶ ᱥᱟᱶ ᱵᱟᱵᱟ ᱜᱮ ᱩᱭᱦᱟᱹᱨ ᱠᱟᱛᱮ ᱜᱮᱭᱟᱱ ᱨᱚᱛᱱᱚ ᱠᱚ ᱫᱟᱱ ᱟᱠᱟ ᱛᱟᱦᱮᱱ ᱢᱮ, ᱛᱚᱵᱮ ᱟᱹᱱᱤᱡ ᱜᱮ ᱯᱩᱨᱱᱚ ᱡᱤᱣᱤᱢ ᱵᱮᱱᱟᱣ ᱩᱛᱟᱹᱨᱚᱜᱼᱟ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ, ᱛᱷᱩᱢ ᱡᱚᱦᱟᱨ, ᱛᱷᱩᱢ ᱡᱚᱦᱟᱨ᱾ ᱡᱤᱣᱤ ᱜᱤᱫᱟᱹᱨ ᱠᱚᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱩᱭᱞᱩ, ᱵᱟᱵᱟ ᱥᱚᱢᱟᱱ ᱢᱟᱹᱱᱢᱤ ᱡᱤᱣᱤ ᱠᱚ ᱡᱤᱣᱤ ᱮᱢᱟ ᱠᱚᱢ᱾ ᱵᱟᱵᱟ ᱥᱚᱢᱟᱱ ᱢᱟᱹᱱᱢᱤ ᱡᱤᱣᱤ ᱠᱚ ᱡᱤᱣᱤ ᱮᱢᱟ ᱠᱚᱢ᱾ ᱵᱮᱦᱚᱫ ᱨᱤᱱᱤᱡ ᱵᱟᱵᱟ ᱴᱷᱮᱱ ᱠᱷᱚᱱ ᱫᱟᱱ ᱦᱟᱛᱟᱣ ᱠᱟᱛᱮ ᱮᱴᱟᱜ ᱠᱚᱦᱚᱸ ᱫᱟᱱ ᱮᱢᱟ ᱠᱚᱢ᱾ ᱢᱟᱨᱟᱝ ᱫᱟᱹᱱᱤ ᱡᱟᱹᱨᱩᱲ ᱵᱮᱱᱟᱜ ᱢᱮ᱾ ᱢᱟᱨᱟᱝ ᱫᱟᱹᱱᱤ ᱡᱟᱹᱨᱩᱲ ᱵᱮᱱᱟᱜ ᱢᱮ᱾ ᱫᱚᱥᱟᱨ, ᱱᱤᱡᱮ ᱧᱮᱞᱚᱜ ᱪᱟᱨᱠᱷᱟᱫᱷᱟᱨᱤ ᱵᱮᱱᱟᱜ ᱢᱮ᱾ ᱪᱟᱨᱠᱷᱟ ᱫᱷᱟᱹᱨᱤ ᱵᱮᱱᱟᱣ ᱢᱮ᱾ ᱨᱟᱵᱚᱱᱟᱜ ᱵᱚᱦᱚᱜ ᱜᱮᱫ ᱦᱩᱭᱩᱜᱼᱟ᱾ ᱱᱤᱡᱮ ᱧᱮᱞᱚᱜ ᱪᱟᱨᱠᱷᱟ ᱫᱷᱟᱹᱨᱤ ᱵᱮᱱᱟᱣ ᱢᱮ, ᱨᱟᱵᱚᱱᱟᱜ ᱵᱚᱦᱚᱜ ᱜᱮᱫ ᱦᱩᱭᱩᱜᱼᱟ᱾ ᱵᱮᱦᱚᱫ ᱨᱮᱱ ᱵᱳᱭᱨᱟᱜᱤ ᱵᱮᱱᱟᱣ ᱯᱮ, ᱵᱤᱠᱟᱨ ᱠᱚ ᱨᱮᱱᱟᱜ ᱥᱚᱱᱱᱭᱟᱥ ᱠᱚᱨᱟᱣ ᱯᱮ᱾ ᱱᱤᱡᱮ ᱧᱮᱞᱚᱜ ᱪᱟᱨᱠᱷᱟ ᱫᱷᱟᱹᱨᱤ ᱵᱮᱱᱟᱣ ᱢᱮ, ᱨᱟᱵᱚᱱᱟᱜ ᱵᱚᱦᱚᱜ ᱜᱮᱫ ᱦᱩᱭᱩᱜᱼᱟ᱾ ᱵᱮᱦᱚᱫ ᱨᱮᱱ ᱵᱳᱭᱨᱟᱜᱤ ᱵᱮᱱᱟᱣ ᱯᱮ, ᱵᱤᱠᱟᱨ ᱠᱚ ᱨᱮᱱᱟᱜ ᱥᱚᱱᱱᱭᱟᱥ ᱠᱚᱨᱟᱣ ᱯᱮ᱾ ᱛᱷᱩᱢ ᱢᱮᱱᱟᱜᱼᱟ, ᱥᱟᱹᱜᱩᱱ ᱡᱩᱜᱽ ᱨᱮ ᱡᱚᱛᱷᱟᱛ ᱥᱟᱹᱠᱷᱤ ᱵᱟ ᱛᱟᱡᱟ ᱡᱚ ᱵᱮᱞᱮ ᱠᱚ ᱡᱚᱢ ᱟᱹᱱᱤᱡ, ᱟᱹᱰᱤ ᱫᱟᱲᱮᱭᱟᱱᱤᱡ ᱵᱟ ᱱᱟᱯᱟᱭ ᱵᱷᱟᱹᱵᱤᱜ ᱢᱮ᱾ ᱥᱟᱹᱜᱩᱱ ᱡᱩᱜᱽ ᱨᱮ ᱡᱚᱛᱷᱟᱛ ᱥᱟᱹᱠᱷᱤ ᱵᱟ ᱛᱟᱡᱟ ᱡᱚ ᱵᱮᱞᱮ ᱠᱚ ᱡᱚᱢ ᱟᱹᱱᱤᱡ, ᱟᱹᱰᱤ ᱫᱟᱲᱮᱭᱟᱱᱤᱡ ᱵᱟ ᱱᱟᱯᱟᱭ ᱵᱷᱟᱹᱵᱤᱜ ᱢᱮ᱾ ᱥᱟᱹᱜᱩᱱ ᱡᱩᱜᱽ ᱨᱮᱱᱟᱜ ᱜᱮ ᱵᱤᱥᱮᱥᱛᱟ ᱠᱟᱱᱟ, ᱡᱟᱦᱟᱸ ᱢᱤᱫᱴᱟᱝ ᱨᱮᱱᱟᱜ ᱟᱛᱷᱟᱢ ᱜᱩᱱ ᱠᱚ ᱧᱟᱢᱚᱜᱼᱟ ᱟᱨ ᱥᱟᱶ ᱥᱟᱶᱛᱮ ᱚᱨᱡᱚ ᱡᱚ ᱵᱤᱞᱤ ᱧᱟᱢᱚᱜᱼᱟ᱾ ᱡᱟᱦᱟᱸ ᱢᱤᱫᱴᱟᱝ ᱨᱮᱱᱟᱜ ᱟᱛᱷᱟᱢ ᱜᱩᱱ ᱠᱚ ᱧᱟᱢᱚᱜᱼᱟ ᱟᱨ ᱥᱟᱶ ᱥᱟᱶᱛᱮ ᱚᱨᱡᱚ ᱡᱚ ᱵᱤᱞᱤ ᱧᱟᱢᱚᱜᱼᱟ᱾ ᱱᱤᱛᱚᱜ ᱜᱮ ᱥᱮᱵᱟ ᱮᱢᱚᱜ ᱢᱮ ᱟᱨ ᱱᱤᱛᱚᱜ ᱜᱮ ᱠᱩᱥᱤ ᱨᱩᱯᱟᱱ ᱡᱚ ᱵᱤᱞᱤᱢ ᱧᱟᱢᱟ᱾ ᱡᱟᱦᱟᱸᱭ ᱦᱟᱛᱮ ᱱᱟᱛᱮ ᱡᱚ ᱵᱤᱞᱤ ᱢᱮᱱᱮᱫ ᱛᱟᱡᱟ ᱡᱚᱢᱟᱜ ᱡᱚᱢ ᱟᱹᱱᱤᱡ ᱠᱟᱱᱟᱭ, ᱩᱱᱤ ᱜᱮ ᱟᱹᱰᱤ ᱫᱟᱲᱮᱭᱟᱱᱤᱡ ᱵᱟ ᱟᱹᱰᱤ ᱨᱚᱢᱚᱡᱤᱭᱟᱹᱭ ᱦᱩᱭᱩᱜᱼᱟ᱾ ᱡᱟᱦᱟᱸ ᱞᱮᱠᱟᱱᱟᱜ ᱞᱮᱵᱲᱮᱡ ᱜᱮ ᱩᱱᱤ ᱴᱷᱮᱱ ᱫᱚ ᱵᱟᱝ ᱦᱤᱡᱩᱜᱼᱟ᱾ ᱡᱟᱦᱟᱸ ᱞᱮᱠᱟᱱᱟᱜ ᱞᱮᱵᱲᱮᱡ ᱜᱮ ᱩᱱᱤ ᱴᱷᱮᱱ ᱫᱚ ᱵᱟᱝ ᱦᱤᱡᱩᱜᱼᱟ᱾ ᱞᱮᱵᱲᱮᱡ ᱜᱮ ᱩᱱᱤ ᱴᱷᱮᱱ ᱫᱚ ᱵᱟᱝ ᱦᱤᱡᱩᱜᱼᱟ᱾ ᱞᱮᱵᱲᱮᱡ ᱠᱚ ᱩᱱ ᱜᱮ ᱦᱤᱡᱩᱜᱼᱟ, ᱡᱚᱠᱷᱮᱡ ᱚᱸᱡᱽᱨᱟ ᱢᱚᱱᱮᱛᱮ ᱠᱩᱢᱵᱷᱚᱠᱚᱨᱱᱚ ᱞᱮᱠᱟᱢ ᱡᱟᱹᱯᱤᱫ ᱠᱟᱜᱼᱟ᱾ ᱞᱮᱵᱲᱮᱡ ᱠᱚ ᱩᱱ ᱜᱮ ᱦᱤᱡᱩᱜᱼᱟ, ᱡᱚᱠᱷᱮᱡ ᱚᱸᱡᱽᱨᱟ ᱢᱚᱱᱮᱛᱮ ᱠᱩᱢᱵᱷᱚᱠᱚᱨᱱᱚ ᱞᱮᱠᱟᱢ ᱡᱟᱹᱯᱤᱫ ᱠᱟᱜᱼᱟ᱾ ᱥᱚᱱᱛᱚᱨ ᱛᱟᱦᱮᱱ ᱢᱮ, ᱛᱚ ᱥᱟᱱᱟᱢ ᱫᱟᱲᱮᱭᱟᱱᱤᱡ ᱥᱟᱶᱨᱮᱢ ᱛᱟᱦᱮᱱᱟ᱾ ᱥᱚᱱᱛᱚᱨ ᱛᱟᱦᱮᱱ ᱢᱮ, ᱛᱚ ᱥᱟᱱᱟᱢ ᱫᱟᱲᱮᱭᱟᱱᱤᱡ ᱥᱟᱶᱨᱮᱢ ᱛᱟᱦᱮᱱᱟ ᱟᱨ ᱡᱚᱛᱷᱟᱛ ᱟᱹᱰᱤ ᱱᱟᱯᱟᱭᱮᱢ ᱛᱟᱦᱮᱱᱟ᱾ ᱦᱤᱛᱞᱟᱹᱭ, ᱧᱮᱞᱮ ᱢᱮ, ᱧᱮᱞ ᱢᱮ, ᱧᱮᱞ ᱢᱮ, ᱧᱮᱞ ᱥᱮᱬᱟᱭ ᱢᱮ, ᱧᱮᱞ ᱥᱮᱬᱟᱭ ᱢᱮ ᱢᱤᱫ ᱞᱤᱴᱟᱹ ᱵᱟᱵᱟ ᱴᱷᱮᱱ ᱠᱷᱚᱱ ᱜᱮ᱾ ᱧᱮᱞ ᱢᱮ, ᱧᱮᱞ ᱥᱮᱬᱟᱭ ᱢᱮ ᱢᱤᱫ ᱞᱤᱴᱟᱹ ᱵᱟᱵᱟ ᱴᱷᱮᱱ ᱜᱮ, ᱵᱟᱹᱠᱤ ᱡᱷᱚᱛᱚ ᱴᱷᱮᱱ ᱠᱷᱚᱱ ᱜᱩᱱ ᱦᱟᱛᱟᱣ ᱡᱚᱝ ᱢᱮ᱾ ᱵᱟᱹᱠᱤ ᱡᱷᱚᱛᱚ ᱴᱷᱮᱱ ᱠᱷᱚᱱ ᱜᱩᱱ ᱦᱟᱛᱟᱣ ᱡᱚᱝ ᱢᱮ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾